ᱥᱚᱵ ᱛᱷᱮᱠᱮ ᱟᱨᱚ ᱵᱮᱥᱤ ᱤᱧᱟᱹᱜ ᱤᱭᱟᱹ ᱫᱚ ᱡᱮ ᱱᱚᱰᱮ ᱦᱮᱡ ᱠᱟᱛᱮ ᱟᱹᱰᱤ ᱨᱟᱹᱥᱠᱟᱹᱧ ᱟᱴᱠᱟᱨ ᱟᱠᱟᱫᱟ, ᱠᱤᱱᱛᱩ ᱮᱭ ᱡᱮ ᱢᱤᱫ ᱫᱤᱱ ᱢᱟᱛᱨᱚ ᱪᱷᱩᱴᱤᱧ ᱧᱟᱢ ᱟᱠᱟᱫᱟ, ᱵᱟᱨ ᱫᱤᱱ ᱡᱩᱫᱤᱧ ᱛᱟᱦᱮᱸ ᱫᱟᱲᱮ ᱠᱚᱜᱼᱟ, ᱟᱹᱰᱤ ᱟᱨᱚ ᱨᱟᱹᱥᱠᱟᱹ ᱜᱤᱧ ᱵᱩᱡᱽ ᱠᱮᱭᱟ᱾ ᱟᱨ ᱟᱵᱚᱣᱟᱜ ᱫᱚ ᱱᱚᱣᱟ ᱫᱚ ᱥᱮᱠᱥᱚᱱᱟᱞ ᱦᱚᱞᱤᱰᱮ ᱠᱚ ᱮᱢ ᱟᱠᱟᱫᱟ᱾ ᱛᱚ ᱟᱞᱮᱨᱮᱱ ᱡᱮ ᱦᱮᱰ ᱢᱟᱥᱴᱟᱨ, ᱩᱱᱤ ᱛᱮᱦᱮᱧ ᱵᱟᱭ ᱟᱲᱟᱜᱤᱧ ᱠᱟᱱ ᱛᱟᱦᱮᱸᱫ, ᱡᱳᱨ ᱯᱩᱨᱵᱚᱠ ᱤᱧ ᱦᱮᱡ ᱟᱠᱟᱱᱟ᱾ ᱛᱚ ᱱᱚᱣᱟ ᱡᱩᱫᱤ ᱥᱮᱠᱥᱚᱱᱟᱞ ᱦᱚᱞᱤᱰᱮ ᱵᱟᱝ ᱦᱩᱭ ᱠᱚᱜᱼᱟ, ᱛᱚ ᱟᱨᱚ ᱟᱹᱰᱤ ᱨᱟᱹᱥᱠᱟᱹ ᱜᱤᱧ ᱵᱩᱡᱽ ᱠᱮᱭᱟ᱾ ᱛᱚ ᱱᱚᱜᱼᱚᱭ ᱡᱮ ᱠᱟᱨᱟᱢ ᱯᱩᱡᱟᱹ, ᱱᱚᱣᱟ ᱠᱟᱨᱟᱢ ᱯᱩᱡᱟᱹ ᱵᱤᱜᱽᱜᱟᱱ ᱥᱚᱢᱢᱚᱛᱚ ᱯᱚᱨᱤᱵᱮᱥ ᱢᱩᱞᱚᱠ ᱢᱤᱫᱴᱮᱱ ᱵᱚᱱ ᱯᱩᱡᱟᱹ ᱵᱚᱱ ᱤᱭᱟᱹᱭᱮᱫᱟ᱾ ᱡᱮ ᱱᱚᱜᱼᱚᱭ ᱡᱮ ᱟᱵᱚ ᱡᱮ ᱱᱚᱜᱼᱚᱭ ᱜᱟᱪᱷᱯᱟᱞᱟ ᱫᱤᱭᱮ ᱵᱚᱱ ᱯᱩᱡᱟᱹᱭᱮᱫᱟ, ᱱᱚᱜᱼᱚᱭ ᱜᱟᱪᱷᱯᱟᱞᱟ ᱜᱮ ᱟᱵᱚ ᱠᱤᱱᱛᱩ ᱵᱟᱧᱪᱟᱣ ᱫᱚᱦᱚᱭᱮᱫ ᱵᱚᱱᱟ᱾ ᱜᱟᱪᱷᱯᱟᱞᱟ ᱟᱵᱚ ᱪᱷᱳᱴᱳ ᱪᱷᱳᱴᱳ ᱠᱤᱴ ᱯᱚᱛᱚᱝᱜᱚ, ᱛᱟᱨᱯᱚᱨᱮ ᱠᱤᱴ ᱯᱚᱛᱚᱝᱜᱚ ᱟᱨᱦᱚᱸ ᱵᱚᱲᱚ ᱵᱚᱲᱚ ᱡᱤᱵᱽ ᱡᱤᱭᱟᱹᱞᱤ, ᱩᱱᱠᱩ ᱡᱚᱢ ᱠᱟᱛᱮ ᱠᱚ ᱛᱟᱦᱮᱱ ᱠᱟᱱᱟ᱾ ᱛᱟᱨᱯᱚᱨᱮ ᱟᱵᱚ ᱡᱷᱚᱛᱚ ᱠᱤᱪᱷᱩ ᱱᱚᱜᱼᱚᱭ ᱡᱮ ᱩৎᱯᱟᱫᱚᱠ, ᱚᱱᱟ ᱫᱚᱠᱚ ᱞᱟᱹᱭᱟ ᱡᱮ ᱠᱷᱟᱵᱟᱨᱮ ᱛᱳᱭᱨᱤᱭᱮᱫᱟᱭ ᱜᱟᱪᱷᱯᱟᱞᱟ᱾ ᱚᱱᱟ ᱜᱟᱪᱷᱯᱟᱞᱟ ᱜᱮ ᱟᱵᱚ ᱫᱚᱵᱚᱱ ᱯᱩᱡᱟᱹᱣᱟᱜ ᱠᱟᱱᱟ᱾ ᱱᱚᱣᱟ ᱫᱚ ᱟᱵᱚ ᱥᱟᱱᱛᱟᱲ ᱜᱮ ᱮᱠᱢᱟᱛᱨᱚ ᱵᱚᱱ ᱯᱩᱡᱟᱹᱣᱟᱜᱼᱟ ᱜᱟᱪᱷᱯᱟᱞᱟ᱾ ᱟᱨ ᱚᱱᱟ ᱜᱟᱪᱷᱯᱟᱞᱟ ᱵᱟᱵᱚᱱ ᱯᱩᱡᱟᱹᱣᱟᱜ ᱠᱷᱟᱱ, ᱱᱚᱣᱟ ᱡᱩᱫᱤ ᱡᱚᱛᱱᱚ ᱵᱟᱵᱚᱱ ᱦᱟᱛᱟᱣᱟ, ᱛᱟᱦᱚᱞᱮ ᱠᱤᱱᱛᱩ ᱟᱵᱚᱣᱟᱜ ᱡᱟᱦᱟᱸ ᱯᱚᱨᱤᱵᱮᱥ ᱢᱮᱱᱟᱜᱼᱟ, ᱵᱟᱥᱛᱩᱛᱚᱱᱛᱨᱚ ᱢᱤᱫᱴᱮᱱ ᱢᱮᱱᱟᱜᱼᱟ, ᱯᱩᱨᱟᱹ ᱵᱟᱥᱛᱩᱛᱚᱱᱛᱨᱚ ᱜᱮ ᱱᱚᱥᱴᱚᱜᱼᱟ᱾ ᱡᱮ ᱚᱱᱟᱜᱮ ᱟᱵᱚ ᱫᱚ ᱱᱚᱜᱼᱚᱭ ᱡᱮᱢᱚᱱ ᱯᱚᱨᱤᱵᱮᱥ ᱢᱩᱞᱚᱠ ᱡᱮ ᱟᱵᱚᱣᱟᱜ ᱡᱮ ᱯᱩᱡᱟᱹ ᱯᱟᱨᱵᱚᱱ, ᱡᱷᱚᱛᱚ ᱜᱮ ᱟᱵᱚ ᱫᱚ ᱯᱚᱨᱤᱵᱮᱥ ᱢᱩᱞᱚᱠ ᱯᱩᱡᱟᱹ ᱯᱟᱨᱵᱚᱱ ᱠᱟᱱ ᱛᱟᱵᱚᱱᱟ᱾ ᱟᱨ ᱱᱚᱣᱟ ᱡᱟᱛᱮ ᱛᱟᱦᱮᱱ ᱛᱟᱵᱚᱱ ᱢᱟ, ᱚᱱᱟᱜᱮ ᱱᱮᱦᱚᱨᱚᱜ ᱠᱟᱱᱟ᱾ ᱡᱷᱚᱛᱚ ᱜᱮ ᱟᱵᱟᱨ ᱡᱚᱦᱟᱨ ᱟᱠᱚ ᱠᱟᱱᱟ ᱟᱨ ᱢᱩᱪᱟᱹᱫ ᱠᱮᱫᱟ᱾